ᱡᱚᱦᱟᱨ ᱜᱮ ᱥᱟᱱᱟᱢ ᱠᱚ᱾ 8 ᱱᱚᱵᱷᱮᱢᱵᱚᱨ ᱟᱹᱭᱩᱵ 11ᱴᱟ ᱱᱟᱜᱟᱫ ᱯᱩᱨᱩᱞᱤᱭᱟᱹ ᱡᱮᱞᱟ ᱨᱮᱭᱟᱜ ᱨᱚᱜᱷᱩᱱᱟᱛᱷᱯᱩᱨ ᱛᱷᱟᱱᱟ ᱨᱮᱱᱟᱝ ᱚᱱᱛᱚᱨᱜᱚᱛᱚ ᱡᱚᱜᱚᱱᱱᱟᱛᱷᱰᱤ ᱟᱛᱩ ᱨᱮ ᱢᱤᱫ ᱛᱤᱨᱞᱟᱹ ᱥᱟᱶ, ᱧᱩᱛᱩᱢ ᱛᱟᱭ ᱫᱚ ᱦᱚᱞᱫᱤ ᱦᱮᱢᱵᱨᱚᱢ ᱥᱟᱶ ᱰᱟᱹᱱ ᱧᱩᱛᱩᱢ ᱛᱮ ᱟᱹᱰᱤ ᱵᱮᱵᱟᱹᱲᱤᱡ ᱱᱟᱦᱟᱪᱟᱨ ᱦᱩᱭᱮᱱᱟ᱾ ᱮᱦᱚᱵ ᱨᱮ ᱵᱟᱨ ᱯᱮ ᱠᱟᱛᱷᱟ ᱛᱮ ᱱᱚᱜᱼᱚ ᱱᱚᱣᱟ ᱜᱷᱚᱴᱚᱱᱟ ᱟᱯᱮ ᱠᱚ ᱥᱟᱢᱟᱝ ᱨᱤᱧ ᱥᱚᱫᱚᱨᱮᱫ ᱛᱟᱵᱚᱱᱟ᱾ ᱛᱟᱨᱯᱚᱨ ᱱᱚᱣᱟ ᱜᱷᱚᱴᱚᱱᱟ ᱨᱮᱱᱟᱝ ᱵᱤᱥᱞᱮᱥᱚᱱ ᱨᱮᱵᱚᱱ ᱪᱟᱞᱟᱜᱼᱟ᱾ ᱯᱩᱨᱩᱞᱤᱭᱟᱹ ᱡᱮᱞᱟ ᱨᱮᱱᱟᱝ ᱚᱱᱛᱚᱨᱜᱚᱛᱚ ᱨᱚᱜᱷᱩᱱᱟᱛᱷᱯᱩᱨ ᱛᱷᱟᱱᱟ ᱨᱮᱱᱟᱝ ᱡᱚᱜᱚᱱᱱᱟᱛᱷᱰᱤ ᱟᱛᱩ ᱨᱮ ᱥᱩᱢᱤᱛᱨᱟ ᱥᱚᱨᱮᱱ ᱧᱩᱛᱩᱢᱟᱱ ᱢᱤᱫ ᱛᱤᱨᱞᱟᱹ ᱟᱹᱰᱤ ᱫᱤᱱ ᱠᱷᱚᱱᱮ ᱨᱩᱣᱟᱹᱜ ᱠᱟᱱ ᱛᱟᱦᱮᱱᱟ᱾ ᱱᱚᱣᱟ ᱨᱩᱣᱟᱹ ᱨᱮᱭᱟᱜ ᱨᱮᱦᱮᱫ ᱯᱟᱸᱡᱟ ᱞᱟᱹᱜᱤᱫ ᱛᱮ ᱚᱸᱰᱮ ᱨᱮᱱ ᱟᱛᱩ ᱦᱚᱲ ᱠᱚ ᱜᱨᱩᱯ ᱨᱮ ᱦᱟᱹᱴᱤᱧ ᱠᱟᱛᱮ ᱚᱡᱷᱟ ᱥᱚᱠᱷᱟ ᱱᱩᱠᱩ ᱠᱚᱴᱷᱮᱱ ᱠᱚ ᱥᱮᱱ ᱞᱮᱱᱟ᱾ ᱢᱮᱱᱠᱷᱟᱱ ᱚᱸᱰᱮ ᱦᱚᱸ ᱥᱮᱨᱚᱠᱚᱢ ᱛᱮᱞᱟ ᱵᱟᱝ ᱠᱚ ᱧᱟᱢ ᱠᱮᱫᱟ ᱡᱮ ᱥᱩᱢᱤᱛᱨᱟ ᱥᱚᱨᱮᱱ ᱫᱚ ᱠᱳᱱᱳ ᱰᱟᱹᱱ ᱥᱮ ᱠᱳᱱᱳ ᱚᱱᱠᱟᱱ ᱪᱤᱞᱤ ᱠᱚ ᱡᱚᱢᱮ ᱠᱟᱱᱟ ᱢᱮᱱᱛᱮ, ᱱᱚᱝᱠᱟᱱ ᱦᱚᱸ ᱠᱳᱱᱳ ᱛᱮᱞᱟ ᱵᱟᱝ ᱠᱚ ᱧᱟᱢ ᱞᱮᱫᱟ᱾ ᱚᱱᱟ ᱠᱚᱨᱮ ᱠᱷᱚᱱ ᱦᱮᱡ ᱯᱚᱨ ᱦᱚᱞᱫᱤ ᱦᱮᱢᱵᱨᱚᱢ, ᱡᱟᱦᱟᱸᱭ ᱫᱚ ᱰᱟᱹᱱ ᱧᱩᱛᱩᱢ ᱛᱮᱠᱚ ᱧᱩᱛᱩᱢ ᱟᱠᱟᱫᱮᱭᱟ ᱥᱮ ᱡᱟᱦᱟᱸᱭ ᱪᱮᱛᱟᱱ ᱰᱟᱹᱱ ᱧᱩᱛᱩᱢ ᱛᱮ ᱱᱟᱦᱟᱪᱟᱨ ᱦᱩᱭ ᱟᱠᱟᱱᱟ, ᱩᱱᱤ ᱨᱮᱱ ᱵᱟᱨᱭᱟ ᱠᱚᱲᱟ ᱥᱩᱢᱤᱛᱨᱟ ᱥᱚᱨᱮᱱ ᱛᱟᱠᱚᱣᱟᱜ ᱚᱲᱟᱜ ᱨᱮᱠᱚ ᱦᱚᱦᱚᱣᱟᱫ ᱠᱤᱱᱟ᱾ ᱥᱩᱢᱤᱛᱨᱟ ᱥᱚᱨᱮᱱ ᱛᱟᱠᱚ ᱚᱲᱟᱜ ᱨᱮ ᱦᱚᱦᱚ ᱠᱟᱛᱮᱫ ᱛᱟᱨᱯᱚᱨ ᱦᱚᱞᱫᱤ ᱦᱮᱢᱵᱨᱚᱢ ᱦᱚᱸᱠᱚ ᱟᱹᱜᱩ ᱠᱮᱫᱮᱭᱟ᱾ ᱟᱨ ᱚᱱᱟ ᱯᱚᱨ ᱩᱱᱤ ᱪᱮᱛᱟᱱ ᱟᱹᱰᱤ ᱱᱟᱦᱟᱪᱟᱨ ᱦᱩᱭᱱᱟ, ᱫᱟᱞ ᱫᱟᱯᱟᱞ ᱦᱩᱭᱱᱟ᱾ ᱱᱚᱜᱼᱚ ᱱᱚᱣᱟ ᱵᱤᱥᱚᱭ ᱛᱮ ᱡᱩᱫᱤ ᱟᱵᱚ ᱰᱤᱴᱮᱞᱥ ᱛᱮ ᱵᱟᱰᱟᱭ ᱥᱟᱱᱟ ᱵᱚᱱᱟ ᱡᱮ ᱜᱷᱚᱴᱚᱱᱟ ᱫᱚ ᱪᱮᱫ ᱜᱷᱚᱴᱟᱣ ᱠᱟᱱᱟ, ᱛᱚ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱮᱞ ᱢᱟ᱾ ᱚᱱᱟ ᱪᱮᱱᱮᱞ ᱨᱮ ᱮᱠᱫᱚᱢ ᱯᱩᱨᱟᱹ ᱰᱤᱴᱮᱞᱥ ᱛᱮ ᱟᱯᱞᱳᱰ ᱟᱠᱟᱱᱟ᱾ ᱮᱵᱟᱨ ᱠᱤᱪᱷᱩ ᱠᱤᱪᱷᱩ ᱠᱟᱛᱷᱟ ᱟᱵᱚ ᱵᱚᱱ, ᱱᱚᱰᱮ ᱠᱷᱚᱱ ᱡᱟᱦᱟᱸ ᱠᱚ ᱨᱟᱠᱟᱵᱚᱜ ᱠᱟᱱᱟ, ᱚᱱᱟ ᱠᱚ ᱠᱟᱛᱷᱟ ᱨᱮ ᱱᱟᱥᱮᱱᱟᱜ ᱵᱚᱱ ᱵᱤᱥᱞᱮᱥᱚᱱ ᱧᱚᱜᱟ ᱡᱮ ᱦᱚᱥᱯᱤᱴᱟᱞ ᱨᱮᱱ ᱰᱟᱠᱛᱟᱨ ᱠᱚᱣᱟᱜ ᱨᱤᱯᱳᱨᱴ ᱚᱱᱩᱡᱟᱭᱤ ᱥᱩᱢᱤᱛᱨᱟ ᱥᱚᱨᱮᱱᱟᱜ ᱦᱚᱲᱢᱚ ᱨᱮ ᱥᱳᱰᱤᱭᱟᱢ ᱟᱨ ᱯᱚᱴᱟᱥᱤᱭᱟᱢ ᱨᱮᱱᱟᱜ ᱚᱵᱷᱟᱵᱽ ᱢᱮᱱᱟᱜᱼᱟ᱾ ᱢᱮᱱᱠᱷᱟᱱ ᱱᱚᱣᱟ ᱫᱚ ᱱᱤᱛᱚᱜ ᱦᱚᱸ ᱵᱟᱝ ᱥᱯᱚᱥᱴᱚ ᱠᱟᱱᱟ ᱡᱮ ᱥᱩᱢᱤᱛᱨᱟ ᱥᱚᱨᱮᱱ ᱞᱟᱦᱟᱛᱮ ᱪᱮᱫ ᱞᱮᱠᱟᱛᱮ ᱪᱟᱹᱞᱩᱜ ᱠᱟᱱ ᱛᱟᱭ ᱛᱟᱦᱮᱱᱟ, ᱚᱲᱟᱜ ᱨᱮ ᱪᱮᱫ ᱞᱮᱠᱟ ᱩᱱᱤᱭᱟᱜ ᱪᱤᱠᱤᱛᱥᱟ ᱪᱟᱹᱞᱩᱜ ᱠᱟᱱ ᱛᱟᱭ ᱛᱟᱦᱮᱱᱟ᱾ ᱱᱚᱣᱟ ᱫᱚ ᱦᱟᱸᱜ ᱵᱟᱝ ᱥᱯᱚᱥᱴᱚ ᱠᱟᱱᱟ, ᱚᱱᱠᱟᱱ ᱠᱳᱱᱳ ᱠᱷᱚᱵᱚᱨ ᱥᱮ ᱚᱱᱠᱟᱱ ᱠᱳᱱᱳ ᱥᱳᱥᱟᱞ ᱢᱤᱰᱤᱭᱟ ᱠᱚ ᱛᱟᱞᱟ ᱨᱮᱦᱚᱸ ᱚᱱᱠᱟ ᱵᱟᱝ ᱥᱚᱫᱚᱨ ᱠᱟᱱᱟ᱾ ᱢᱮᱱᱠᱷᱟᱱ ᱠᱩᱠᱞᱤ ᱫᱚ ᱚᱱᱠᱟᱱ ᱨᱟᱠᱟᱵᱚᱜ ᱠᱟᱱ ᱜᱮᱭᱟ ᱡᱮ ᱩᱱᱟᱹᱜ ᱫᱤᱱ ᱠᱷᱚᱱᱮ ᱨᱩᱣᱟᱹᱜ ᱠᱟᱱᱟ, ᱛᱚ ᱰᱟᱠᱛᱟᱨ ᱠᱚ ᱪᱮᱫ ᱞᱮᱠᱟ ᱧᱮᱞ ᱦᱩᱭᱩᱜ ᱠᱟᱱᱟ ᱟᱨ ᱪᱮᱫ ᱞᱮᱠᱟ ᱪᱤᱠᱤᱛᱥᱟ ᱪᱟᱹᱞᱩᱜ ᱠᱟᱱ ᱛᱟᱦᱮᱱᱟ, ᱪᱮᱫᱟᱜ ᱚᱱᱠᱟ ᱢᱟᱱᱮ ᱨᱩᱣᱟᱹ ᱠᱚᱦᱚᱸ ᱵᱟᱝ ᱪᱟᱵᱟᱜ ᱠᱟᱱ ᱛᱟᱭ ᱛᱟᱦᱮᱸᱫ᱾ ᱱᱚᱝᱠᱟ ᱫᱚ ᱟᱹᱰᱤ ᱟᱭᱢᱟ ᱦᱚᱲ ᱜᱮᱠᱚ ᱨᱩᱣᱟᱹᱜ ᱛᱟᱦᱮᱱᱟ, ᱟᱹᱰᱤ ᱟᱭᱢᱟ ᱦᱚᱲ ᱜᱮ, ᱡᱮ ᱥᱚᱴᱷᱤᱠ ᱪᱤᱠᱤᱛᱥᱟ ᱵᱟᱝ ᱧᱟᱢ ᱞᱮᱠᱷᱟᱱ, ᱢᱟᱱᱮ ᱥᱮ ᱩᱱᱤᱭᱟᱜ ᱦᱚᱲᱢᱚ ᱨᱮ ᱚᱱᱠᱟ ᱢᱤᱫᱴᱮᱱ ᱟᱭᱢᱟ ᱯᱨᱚᱵᱞᱮᱢ ᱛᱟᱦᱮᱱᱟ, ᱡᱟᱦᱟᱸ ᱠᱷᱟᱹᱛᱤᱨ ᱩᱱᱤᱭᱟᱜ ᱦᱚᱲᱢᱚ ᱨᱮ ᱨᱟᱱ ᱠᱚᱦᱚᱸ ᱵᱟᱭ ᱥᱩᱴᱟ, ᱥᱮ ᱱᱚᱝᱠᱟᱱ ᱟᱨᱚ ᱟᱭᱢᱟ ᱠᱤᱪᱷᱩ ᱥᱚᱢᱚᱥᱥᱟ ᱠᱷᱟᱹᱛᱤᱨ ᱩᱱᱤᱭᱟᱜ ᱨᱩᱣᱟᱹ ᱦᱟᱹᱥᱩ ᱠᱚ ᱵᱟᱝ ᱪᱟᱵᱟᱜ ᱛᱟᱭᱟ᱾ ᱛᱚ ᱡᱟᱦᱟᱸᱭ ᱠᱚᱫᱚ ᱟᱸᱫᱷᱟ ᱯᱟᱹᱛᱭᱟᱹᱣ ᱨᱮ ᱟᱹᱰᱤ ᱜᱟᱱ ᱜᱮᱵᱚᱱ ᱰᱩᱵᱩᱡ ᱜᱮᱭᱟ, ᱟᱹᱰᱤ ᱜᱟᱱ ᱜᱮ᱾ ᱛᱚ ᱡᱮᱠᱳᱱᱳ ᱨᱩᱣᱟᱹ ᱦᱟᱹᱥᱩ ᱨᱮᱜᱮ ᱰᱟᱠᱛᱟᱨ ᱠᱷᱚᱱ ᱞᱟᱦᱟ ᱟᱵᱚ ᱚᱡᱷᱟ ᱥᱚᱠᱷᱟ ᱱᱩᱠᱩ ᱚᱲᱟᱜ ᱜᱮᱵᱚᱱ ᱧᱤᱨᱟᱜᱼᱟ᱾ ᱟᱨ ᱚᱡᱷᱟ ᱥᱚᱠᱷᱟ ᱱᱩᱠᱩᱣᱟᱜ ᱠᱟᱹᱢᱤ ᱪᱮᱫ ᱠᱟᱱᱟ? ᱱᱩᱠᱩᱣᱟᱜ ᱠᱟᱹᱢᱤ ᱠᱟᱱᱟ, ᱡᱟᱦᱟᱸ ᱜᱮ ᱜᱷᱚᱴᱚᱱᱟ ᱦᱩᱭᱮᱱ, ᱩᱱᱠᱩ ᱡᱟᱦᱟᱸ ᱠᱟᱛᱷᱟ ᱜᱮᱢ ᱢᱮᱛᱟ ᱠᱚ, ᱡᱚᱛᱚ ᱠᱟᱛᱷᱟ ᱜᱮ ᱰᱟᱹᱱ ᱵᱷᱩᱛ ᱱᱩᱠᱩ ᱥᱮᱫ ᱜᱮᱠᱚ ᱥᱟᱢᱵᱟᱣ ᱤᱫᱤᱭᱟ, ᱱᱩᱠᱩ ᱥᱮᱫ ᱜᱮᱠᱚ ᱤᱫᱤᱭᱟ᱾ ᱟᱢᱟᱜ ᱥᱟᱢᱟᱱᱱᱚ ᱨᱩᱣᱟᱹ ᱦᱩᱭᱩᱜᱼᱟ, ᱚᱱᱟ ᱠᱟᱛᱷᱟ ᱡᱩᱫᱤ ᱠᱳᱱᱳ ᱚᱡᱷᱟ ᱴᱷᱮᱱᱮᱢ ᱞᱟᱹᱭᱟ, ᱠᱳᱱᱳ ᱥᱚᱠᱷᱟ ᱴᱷᱮᱱᱮᱢ ᱞᱟᱹᱭᱟ, ᱛᱚ ᱵᱮᱥᱤᱨ ᱵᱷᱟᱜᱽ ᱚᱡᱷᱟ ᱥᱚᱠᱷᱟ ᱱᱚᱣᱟ ᱠᱟᱛᱷᱟ ᱜᱮᱠᱚ ᱢᱮᱱᱟ ᱡᱮ ᱟᱢ ᱫᱚ ᱠᱳᱱᱳ ᱰᱟᱹᱱ ᱥᱮ ᱟᱢ ᱫᱚ ᱠᱳᱱᱳ ᱚᱱᱠᱟᱱ ᱢᱮᱱᱟᱜ ᱠᱚᱣᱟ, ᱫᱷᱟᱨᱮ ᱯᱟᱥᱮ ᱨᱮ ᱢᱮᱱᱟᱜ ᱠᱚᱣᱟ ᱦᱟᱸᱜ, ᱩᱱᱠᱩ ᱜᱮ ᱱᱟᱥᱮᱱᱟᱜ ᱴᱷᱤᱠ ᱴᱷᱟᱠ ᱧᱚᱜ ᱠᱚᱯᱮ, ᱩᱱᱠᱩ ᱜᱮ ᱱᱟᱥᱮᱱᱟᱜ ᱠᱚ ᱵᱟᱹᱲᱤᱡ ᱮᱫ ᱛᱟᱯᱮᱭᱟ ᱦᱟᱸᱜ᱾ ᱟᱨ ᱟᱵᱚᱨᱮᱱ ᱦᱚᱸ ᱱᱚᱝᱠᱟᱱ ᱟᱭᱢᱟ ᱦᱚᱲ ᱢᱮᱱᱟᱜ ᱠᱚᱣᱟ, ᱮᱛᱚᱴᱟ ᱟᱸᱫᱷᱟ ᱯᱟᱹᱛᱭᱟᱹᱣ ᱨᱮ ᱰᱩᱵᱩᱡ ᱡᱮ ᱥᱟᱢᱟᱱᱱᱚ ᱡᱩᱫᱤ ᱨᱩᱣᱟᱹ ᱦᱟᱹᱥᱩ ᱦᱩᱭᱩᱜᱼᱟ, ᱰᱟᱠᱛᱟᱨ ᱠᱷᱚᱱ ᱞᱟᱦᱟᱨᱮ ᱟᱢ ᱫᱚ, ᱤᱧ ᱫᱚ ᱪᱚ ᱚᱡᱷᱟ ᱚᱲᱟᱜ ᱜᱮ ᱤᱫᱤᱧ ᱢᱮ, ᱚᱸᱰᱮ ᱠᱷᱟᱱ ᱱᱟᱥᱮᱱᱟᱜ ᱠᱚ ᱧᱮᱞ ᱧᱚᱜᱤᱧᱟ, ᱚᱠᱚᱭ ᱪᱮᱫ ᱞᱮᱠᱟ ᱪᱤᱠᱟᱹᱧ ᱠᱟᱱᱟ, ᱦᱚᱲᱟᱜ ᱱᱚᱡᱚᱨ ᱦᱚᱸᱛᱚ ᱵᱟᱝ ᱵᱷᱟᱹᱜᱤᱭᱟ, ᱫᱚᱢᱮ ᱱᱚᱡᱚᱨ ᱠᱚ ᱞᱟᱜᱟᱣᱤᱧ ᱠᱟᱱᱟ, ᱱᱚᱝᱠᱟᱱ ᱢᱤᱫᱴᱟᱝ ᱵᱮᱯᱟᱨ ᱦᱩᱭᱩᱜ ᱛᱟᱦᱮᱱᱟ᱾ ᱛᱚ ᱱᱚᱣᱟ ᱟᱸᱫᱷᱟ ᱯᱟᱹᱛᱭᱟᱹᱣ, ᱱᱚᱜᱼᱚ ᱱᱚᱝᱠᱟᱱ ᱰᱟᱹᱱ ᱰᱟᱹᱯᱟᱹᱱᱟᱜ ᱵᱮᱯᱟᱨ ᱠᱷᱚᱱ ᱥᱟᱦᱟᱣ ᱞᱟᱹᱜᱤᱫ ᱛᱮ, ᱱᱚᱜᱼᱚ ᱱᱚᱝᱠᱟᱱᱟᱜ ᱟᱸᱫᱷᱟ ᱯᱟᱹᱛᱭᱟᱹᱣ ᱠᱚ ᱚᱪᱚᱜ ᱞᱟᱹᱜᱤᱫ ᱛᱮ ᱡᱚᱛᱚ ᱠᱷᱚᱱ ᱢᱟᱨᱟᱝ ᱦᱟᱹᱛᱭᱟᱹᱨ ᱠᱟᱱᱟ ᱥᱤᱠᱠᱷᱟ, ᱚᱞᱚᱜ ᱯᱟᱲᱦᱟᱣ᱾ ᱮᱠᱮᱱ ᱚᱞᱚᱜ ᱯᱟᱲᱦᱟᱣ ᱦᱚᱸ, ᱚᱞᱚᱜ ᱯᱟᱲᱦᱟᱣ ᱥᱟᱶ ᱥᱟᱶᱛᱮ ᱥᱟᱭᱮᱱᱴᱤᱯᱷᱤᱠ ᱴᱮᱢᱯᱟᱨᱟᱢᱮᱱᱴ ᱦᱚᱸ ᱵᱟᱹᱲᱛᱤ ᱞᱟᱹᱠᱛᱤ ᱠᱟᱱᱟ᱾ ᱥᱟᱭᱮᱱᱴᱤᱯᱷᱤᱠ ᱴᱮᱢᱯᱟᱨᱟᱢᱮᱱᱴ ᱢᱟᱱᱮ ᱱᱚᱣᱟ ᱫᱚ ᱵᱟᱝ ᱠᱟᱱᱟ ᱡᱮ ᱤᱧ ᱫᱚ ᱥᱟᱭᱮᱱᱥ ᱤᱧ ᱯᱟᱲᱦᱟᱜ ᱠᱟᱱᱟ, ᱤᱧ ᱫᱚ ᱵᱤᱜᱽᱜᱟᱱ ᱠᱚᱧ ᱯᱟᱲᱦᱟᱜ ᱠᱟᱱᱟ, ᱤᱧ ᱫᱚ ᱵᱤᱜᱽᱜᱟᱱᱟᱜ ᱛᱳᱭᱨᱤ ᱡᱤᱱᱤᱥ ᱠᱚᱧ ᱮᱫᱟ, ᱱᱚᱣᱟ ᱫᱚ ᱵᱟᱝ ᱠᱟᱱᱟ᱾ ᱟᱵᱚ ᱵᱮᱥᱤᱨ ᱵᱷᱟᱜᱽ ᱦᱚᱲ ᱜᱮ ᱵᱤᱜᱽᱜᱟᱱᱟᱜ ᱡᱤᱱᱤᱥ ᱛᱳᱭᱨᱤ ᱠᱚᱵᱚᱱ ᱵᱮᱵᱚᱦᱟᱨ ᱛᱟᱦᱮᱱᱟ, ᱴᱮᱠᱱᱤᱠᱮᱞᱤ ᱵᱚᱱ ᱵᱮᱵᱚᱦᱟᱨ ᱛᱟᱦᱮᱱᱟ, ᱵᱟᱴ ᱢᱮᱱᱴᱟᱞᱤ ᱟᱵᱚ ᱵᱟᱝᱵᱚᱱ ᱤᱭᱩᱡᱽ ᱛᱟᱦᱮᱱᱟ᱾ ᱱᱚᱝᱠᱟᱱ ᱦᱚᱸ ᱠᱷᱚᱵᱚᱨ ᱟᱸᱡᱚᱢ ᱠᱟᱱᱟ ᱡᱮ ᱢᱤᱫᱴᱟᱝ ᱱᱟᱨᱥ, ᱩᱱᱤ ᱱᱟᱨᱥ ᱱᱚᱰᱮ ᱰᱟᱠᱛᱟᱨ ᱨᱮᱱᱟᱜ ᱠᱟᱹᱢᱤᱭᱮᱫᱟ, ᱩᱱᱤ ᱵᱤᱜᱽᱜᱟᱱ ᱨᱮᱱᱟᱜ ᱪᱚᱨᱪᱟ ᱨᱮ ᱮᱱᱤ ᱴᱟᱭᱤᱢ ᱨᱮ ᱢᱮᱱᱟᱭᱟ, ᱢᱮᱱᱠᱷᱟᱱ ᱡᱚᱠᱷᱚᱱ ᱩᱱᱤ ᱚᱲᱟᱜ ᱨᱮ ᱦᱤᱡᱩᱜ ᱠᱟᱱᱟ, ᱱᱚᱝᱠᱟᱱ ᱰᱟᱹᱱ ᱰᱟᱹᱯᱟᱹᱱ ᱧᱩᱛᱩᱢ ᱨᱮᱜᱮ ᱩᱱᱤ ᱦᱚᱸ ᱱᱟᱦᱟᱪᱟᱨ ᱮ ᱠᱚᱨᱟᱣ ᱮᱫᱟ, ᱱᱚᱝᱠᱟᱱ ᱦᱚᱸ ᱠᱷᱚᱵᱚᱨ ᱟᱸᱡᱚᱢ ᱟᱠᱟᱱᱟ᱾ ᱛᱟᱦᱞᱮ ᱩᱱᱤ ᱵᱤᱜᱽᱜᱟᱱᱮ ᱯᱟᱲᱦᱟᱜ ᱠᱟᱱᱟ, ᱵᱤᱜᱽᱜᱟᱱᱮ ᱪᱚᱨᱪᱟᱭᱮᱫᱟ, ᱢᱮᱱᱠᱷᱟᱱ ᱩᱱᱤᱭᱟᱜ ᱢᱚᱱᱮ ᱨᱮ ᱥᱮ ᱩᱱᱤᱭᱟᱜ ᱡᱤᱭᱚᱱ ᱨᱮ ᱥᱟᱭᱮᱱᱴᱤᱯᱷᱤᱠ ᱴᱮᱢᱯᱟᱨᱟᱢᱮᱱᱴ ᱵᱟᱝ ᱦᱮᱡ ᱟᱠᱟᱱ ᱛᱟᱭᱟ᱾ ᱛᱚ ᱟᱵᱚ ᱴᱷᱮᱱ ᱱᱚᱜᱼᱚ ᱱᱚᱣᱟ ᱜᱮ ᱟᱹᱜᱩ ᱫᱚᱨᱠᱟᱨ, ᱥᱟᱭᱮᱱᱴᱤᱯᱷᱤᱠ ᱴᱮᱢᱯᱟᱨᱟᱢᱮᱱᱴ᱾ ᱟᱨ ᱢᱤᱫᱴᱟᱝ ᱡᱤᱱᱤᱥ ᱡᱟᱦᱟᱸ ᱱᱚᱣᱟ ᱠᱷᱚᱵᱚᱨ ᱠᱚ ᱫᱟᱨᱟᱭ ᱛᱮ ᱨᱟᱠᱟᱵ ᱦᱤᱡᱩᱜ ᱠᱟᱱᱟ, ᱱᱚᱣᱟ ᱫᱚ ᱡᱮ ᱡᱟᱦᱟᱸᱭ ᱨᱩᱣᱟᱹᱜ ᱠᱟᱱᱟ, ᱥᱩᱢᱤᱛᱨᱟ ᱥᱚᱨᱮᱱ, ᱱᱩᱭ ᱜᱮ ᱢᱮᱱ ᱮᱫᱟ ᱡᱮ ᱤᱧ ᱫᱚ ᱱᱩᱭᱮ ᱡᱚᱢᱤᱧ ᱠᱟᱱᱟ, ᱱᱩᱭᱮ ᱱᱚᱝᱠᱟᱧ ᱠᱟᱱᱟ᱾ ᱟᱨ ᱚᱸᱰᱮ ᱡᱟᱦᱟᱸ ᱥᱮᱸᱜᱮᱞ ᱠᱟᱱᱟ ᱥᱮ ᱩᱥᱠᱩᱨᱟᱜ ᱠᱟᱱᱟᱭ, ᱩᱱᱤ ᱫᱚ ᱦᱩᱭᱩᱜ ᱠᱟᱱᱟᱭ, ᱪᱮᱫ ᱧᱩᱛᱩᱢ ᱛᱟᱭ ᱩᱱᱤᱭᱟᱜ? ᱴᱷᱟᱹᱠᱩᱨ ᱫᱟᱥ ᱠᱤᱥᱠᱩ᱾ ᱴᱷᱟᱹᱠᱩᱨ ᱫᱟᱥ ᱠᱤᱥᱠᱩ, ᱩᱱᱤ ᱱᱚᱰᱮ ᱥᱮᱸᱜᱮᱞ ᱞᱮᱠᱟᱭ ᱩᱥᱠᱩᱨᱟᱜ ᱠᱟᱱᱟ᱾ ᱢᱮᱱᱠᱷᱟᱱ ᱱᱚᱜᱼᱚᱭ ᱡᱮ ᱱᱚᱣᱟ ᱯᱟᱹᱛᱭᱟᱹᱣ, ᱱᱚᱜᱼᱚ ᱱᱚᱣᱟ ᱯᱟᱹᱛᱭᱟᱹᱣ ᱠᱷᱟᱹᱛᱤᱨ ᱜᱮ, ᱱᱚᱝᱠᱟᱱ ᱟᱸᱫᱷᱟ ᱯᱟᱹᱛᱭᱟᱹᱣ ᱠᱷᱟᱹᱛᱤᱨ ᱜᱮ ᱡᱮᱠᱳᱱᱳ ᱡᱤᱱᱤᱥ ᱜᱮ ᱟᱵᱚ ᱫᱚᱵᱚᱱ, ᱢᱟᱱᱮ, ᱮᱠ ᱛᱚ ᱥᱤᱠᱠᱷᱟ ᱨᱮᱱᱟᱝ ᱦᱟᱨ ᱟᱹᱰᱤ ᱠᱚᱢ, ᱵᱤᱥᱮᱥ ᱠᱚᱨᱮ ᱚᱱᱟ ᱡᱟᱦᱟᱸ ᱟᱵᱚ ᱡᱟᱦᱟᱸ ᱛᱤᱱᱟᱹᱜ ᱥᱟᱱᱛᱟᱲ ᱟᱹᱛᱩ ᱠᱚ ᱢᱮᱱᱟᱜᱼᱟ, ᱚᱱᱟ ᱠᱚᱨᱮ ᱥᱤᱠᱠᱷᱟ ᱨᱮᱱᱟᱝ ᱦᱟᱨ ᱱᱤᱛᱚᱜ ᱦᱚᱸ ᱟᱹᱰᱤ ᱠᱚᱢ ᱜᱮᱭᱟ᱾ ᱱᱚᱜᱼᱚ ᱱᱚᱣᱟ ᱜᱷᱚᱴᱚᱱᱟ ᱡᱟᱦᱟᱸ ᱨᱮ ᱜᱷᱚᱴᱟᱣ ᱠᱟᱱᱟ, ᱠᱷᱚᱵᱚᱨ ᱪᱮᱱᱮᱞ ᱠᱚ ᱫᱟᱨᱟᱭ ᱛᱮᱜᱮ ᱵᱟᱰᱟᱭᱚᱜ ᱠᱟᱱᱟ ᱡᱮ ᱚᱸᱰᱮ ᱥᱤᱠᱠᱷᱟ ᱨᱮᱱᱟᱝ ᱟᱹᱰᱤ ᱚᱵᱷᱟᱵᱽ ᱢᱮᱱᱟᱜᱼᱟ, ᱟᱹᱰᱤ ᱜᱟᱱ ᱜᱮ ᱚᱵᱷᱟᱵᱽ ᱢᱮᱱᱟᱜᱼᱟ᱾ ᱛᱚ ᱡᱚᱛᱚᱠᱷᱚᱱ ᱵᱟᱝ ᱱᱚᱝᱠᱟᱱ ᱥᱤᱠᱠᱷᱟ ᱨᱮᱱᱟᱝ ᱪᱷᱳᱣᱟ ᱠᱚ ᱧᱟᱢᱟ, ᱡᱚᱴᱮᱫ ᱠᱚ ᱧᱟᱢᱟ, ᱥᱚᱴᱷᱤᱠ ᱥᱤᱠᱠᱷᱟ ᱚᱱᱟ ᱦᱚᱸ, ᱛᱚᱛᱚᱠᱷᱚᱱ ᱱᱚᱜᱼᱚ ᱟᱸᱫᱷᱟ ᱯᱟᱹᱛᱭᱟᱹᱣ ᱠᱚ ᱥᱟᱦᱟᱣ ᱦᱚᱸ ᱟᱹᱰᱤ ᱡᱚᱴᱤᱞ ᱜᱮᱭᱟ᱾ ᱟᱪᱪᱷᱟ, ᱢᱤᱫᱴᱟᱝ ᱠᱟᱛᱷᱟ ᱢᱚᱱ ᱠᱷᱚᱱ ᱟᱸᱡᱚᱢ ᱛᱟᱵᱚᱱ ᱯᱮ᱾ ᱱᱚᱜᱼᱚᱭ ᱡᱮ ᱟᱵᱚ ᱡᱟᱦᱟᱸᱭ ᱠᱚ ᱟᱸᱫᱷᱟ ᱯᱟᱹᱛᱭᱟᱹᱣ ᱨᱮ ᱰᱩᱵᱩᱡ ᱠᱟᱛᱮ ᱰᱟᱹᱱ ᱫᱟᱫᱟᱞ ᱯᱮ ᱪᱟᱞᱟᱜ ᱠᱟᱱᱟ, ᱟᱯᱮ ᱨᱤᱧ ᱢᱮᱛᱟᱯᱮ ᱠᱟᱱᱟ᱾ ᱟᱪᱪᱷᱟ, ᱟᱯᱮ ᱡᱩᱫᱤ ᱠᱚ ᱢᱮᱛᱟᱯᱮ ᱠᱮ, ᱟᱯᱮ ᱢᱩᱫᱽᱨᱮ ᱡᱟᱦᱟᱸᱭ ᱠᱚ, ᱱᱚᱣᱟ ᱜᱷᱚᱴᱚᱱᱟ ᱨᱮᱱᱟᱜ ᱠᱟᱛᱷᱟ ᱫᱚ ᱵᱟᱹᱧ ᱢᱮᱱᱫᱟ, ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱠᱟᱱᱟ ᱟᱨ ᱡᱟᱦᱟᱸ ᱛᱤᱱᱟᱹᱜ ᱜᱷᱚᱴᱚᱱᱟ ᱜᱷᱚᱴᱟᱜ ᱞᱟᱹᱜᱤᱫ, ᱡᱟᱦᱟᱸᱭ ᱠᱚ ᱰᱟᱹᱱ ᱫᱟᱫᱟᱞ ᱯᱮ ᱪᱷᱩᱴᱟᱹᱜ ᱠᱟᱱᱟ, ᱢᱚᱱᱮ ᱛᱟᱵᱚᱱ ᱯᱮ ᱥᱮ, ᱡᱩᱫᱤ ᱟᱯᱮ ᱜᱮ ᱚᱠᱚᱭ ᱦᱚᱸ ᱡᱩᱫᱤ ᱱᱚᱝᱠᱟ ᱰᱟᱹᱱ ᱠᱚ ᱢᱮᱛᱟᱜ ᱯᱮᱭᱟ, ᱛᱚᱠᱷᱚᱱ ᱪᱮᱫ ᱞᱮᱠᱟ ᱯᱮ ᱵᱩᱡᱽ ᱠᱮᱭᱟ? ᱛᱚᱠᱷᱚᱱ ᱯᱮ ᱢᱮᱱ ᱠᱮᱭᱟ, ᱤᱧ ᱫᱚ ᱰᱟᱹᱱ ᱫᱚ ᱵᱟᱝ ᱠᱟᱹᱱᱟᱹᱧ ᱟᱨ ᱤᱧ ᱠᱚ ᱫᱟᱞᱤᱧ ᱠᱟᱱᱟ᱾ ᱛᱚ ᱱᱚᱣᱟ ᱜᱮᱛᱚ ᱡᱚᱛᱚ ᱦᱚᱲ, ᱩᱱᱤ ᱦᱚᱸ ᱰᱟᱹᱱ ᱵᱟᱝ ᱠᱟᱱᱟᱭ ᱟᱨ ᱩᱱᱤ ᱰᱟᱹᱱ ᱢᱮᱱᱛᱮ ᱯᱮ ᱫᱟᱞᱮ ᱠᱟᱱᱟ, ᱦᱟᱹᱱᱤ ᱦᱚᱸ ᱰᱟᱹᱱ ᱵᱟᱝ ᱠᱟᱱᱟᱭ, ᱰᱟᱹᱱ ᱢᱮᱱᱛᱮ ᱯᱮ ᱫᱟᱞᱮ ᱠᱟᱱᱟ᱾ ᱟᱥᱚᱞᱮ ᱠᱚᱱᱥᱮᱯᱴ ᱦᱚᱸ ᱱᱚᱝᱠᱟ ᱵᱚᱞᱚ ᱟᱠᱟᱱ ᱛᱟᱵᱚᱱᱟ, ᱢᱟᱱᱮ ᱤᱧ ᱵᱟᱫᱮ ᱩᱱᱤ ᱦᱚᱸᱭ ᱰᱟᱹᱱ ᱜᱮᱭᱟ, ᱱᱩᱭ ᱦᱚᱸᱭ ᱰᱟᱹᱱ ᱜᱮᱭᱟ, ᱩᱱᱤ ᱦᱚᱸᱭ ᱰᱟᱹᱱ ᱜᱮᱭᱟ, ᱦᱟᱹᱱᱤ ᱦᱚᱸᱭ ᱰᱟᱹᱱ ᱜᱮᱭᱟ᱾ ᱢᱟᱱᱮ ᱤᱧ ᱵᱟᱫᱮ ᱢᱚᱴᱟᱢᱩᱴᱤ ᱡᱚᱛᱚ ᱦᱚᱲ ᱞᱮᱠᱟ ᱠᱚ ᱰᱟᱹᱱ ᱜᱮᱭᱟ᱾ ᱩᱱᱤ ᱴᱷᱮᱱ ᱟᱞᱚᱢ ᱪᱟᱞᱟᱜᱼᱟ, ᱩᱱᱤ ᱴᱷᱮᱱ ᱟᱞᱚᱢ ᱡᱚᱢᱟ, ᱩᱱᱤ ᱴᱷᱮᱱ ᱟᱞᱚᱢ ᱱᱚᱝᱠᱟᱭᱟ, ᱩᱱᱠᱩᱣᱟᱜ ᱫᱩᱣᱟᱹᱨ ᱥᱩᱨ ᱨᱮ ᱟᱞᱚᱢ ᱪᱟᱞᱟᱜᱼᱟ, ᱟᱞᱚᱢ ᱛᱤᱸᱜᱩ ᱵᱟᱲᱟᱜᱼᱟ, ᱩᱱᱠᱩ ᱨᱮᱱ ᱚᱲᱟᱜ ᱦᱚᱲ ᱥᱟᱶ ᱟᱞᱚᱢ ᱜᱟᱛᱮᱜᱼᱟ, ᱩᱱᱠᱩ ᱥᱟᱶ ᱟᱞᱚᱢ ᱫᱩᱞᱟᱹᱲᱟ, ᱩᱱᱠᱩ ᱚᱲᱟᱜ ᱦᱚᱲ ᱫᱚᱠᱚ ᱰᱟᱹᱱ ᱜᱮᱭᱟ, ᱦᱟᱹᱭ ᱜᱮᱭᱟ ᱠᱚ, ᱦᱩᱭ ᱜᱮᱭᱟ ᱠᱚ, ᱱᱚᱝᱠᱟᱱ ᱟᱭᱢᱟ ᱵᱮᱯᱟᱨ᱾ ᱢᱟᱱᱮ ᱱᱤᱡᱮ ᱫᱚ ᱴᱷᱤᱠ ᱴᱷᱟᱠ, ᱢᱮᱱᱠᱷᱟᱱ ᱟᱢ ᱦᱚᱸ ᱡᱟᱦᱟᱸᱭ ᱱᱚᱣᱟ ᱠᱟᱛᱷᱟᱢ ᱢᱮᱱ ᱮᱫᱟ ᱡᱮ ᱤᱧ ᱵᱟᱫᱮ ᱡᱚᱛᱚ ᱦᱚᱲ ᱠᱚ ᱰᱟᱹᱱ ᱜᱮᱭᱟ, ᱟᱢ ᱦᱚᱸ ᱦᱟᱹᱱᱤ ᱦᱚᱲᱮ ᱢᱮᱛᱟᱢ ᱠᱟᱱᱟ ᱡᱮ ᱤᱧ ᱵᱟᱫᱮ ᱩᱱᱤ ᱦᱚᱸᱭ ᱰᱟᱹᱱ ᱜᱮᱭᱟ, ᱦᱟᱹᱱᱤ ᱦᱚᱸᱭ ᱰᱟᱹᱱ ᱜᱮᱭᱟ, ᱩᱱᱤ ᱦᱚᱸᱭ ᱰᱟᱹᱱ ᱜᱮᱭᱟ᱾ ᱛᱚ ᱱᱚᱣᱟ ᱠᱚ ᱱᱟᱥᱮᱱᱟᱜ ᱵᱩᱡᱷᱟᱹᱣ ᱛᱟᱵᱚᱱ ᱯᱮ᱾ ᱠᱷᱚᱵᱚᱨ ᱪᱮᱱᱮᱞ ᱠᱚ ᱫᱟᱨᱟᱭ ᱛᱮ ᱵᱟᱰᱟᱭᱚᱜ ᱠᱟᱱᱟ ᱡᱮ FIR ᱠᱚ ᱦᱩᱭ ᱠᱟᱱᱟ, ᱚᱱᱟ ᱥᱟᱶᱛᱮ ᱟᱵᱚ ᱥᱟᱱᱛᱟᱲ ᱨᱮᱱ ᱥᱚᱝᱜᱚᱴᱷᱚᱱ ᱠᱚᱠᱚ ᱚᱱᱟ ᱡᱟᱭᱜᱟ ᱨᱮᱠᱚ ᱥᱮᱴᱮᱨ ᱟᱠᱟᱱ ᱛᱟᱵᱚᱱᱟ, ᱩᱱᱠᱩ ᱱᱚᱣᱟ ᱠᱮᱥ ᱠᱚᱠᱚ ᱧᱮᱞᱮᱫ ᱛᱟᱵᱚᱱᱟ᱾ ᱛᱚ ᱱᱚᱣᱟ ᱫᱚ ᱟᱹᱰᱤ ᱱᱟᱯᱟᱭ ᱢᱤᱫᱴᱟᱝ ᱵᱮᱯᱟᱨ ᱠᱟᱱᱟ ᱡᱮ ᱟᱵᱚᱨᱮᱱ ᱥᱚᱝᱜᱚᱴᱷᱚᱱ ᱠᱚ ᱱᱚᱣᱟ ᱵᱤᱥᱚᱭ ᱨᱮᱠᱚ ᱞᱟᱦᱟᱜ ᱠᱟᱱ ᱛᱟᱵᱚᱱᱟ᱾ ᱟᱨ ᱡᱟᱦᱟᱸᱭ ᱠᱚ ᱥᱳᱥᱟᱞ ᱢᱤᱰᱤᱭᱟ ᱠᱚᱨᱮ ᱯᱮ ᱠᱟᱹᱢᱤᱭᱮᱫ ᱛᱟᱵᱚᱱᱟ, ᱟᱯᱮ ᱦᱚᱸ ᱱᱚᱣᱟ ᱠᱚ ᱵᱤᱥᱚᱭ ᱨᱮ ᱟᱣᱟᱡᱽ ᱨᱟᱠᱟᱵ ᱛᱟᱵᱚᱱ ᱯᱮ, ᱱᱚᱣᱟ ᱞᱟᱹᱜᱤᱫ ᱟᱨᱫᱟᱥ ᱛᱟᱦᱮᱱ ᱠᱟᱱᱟ᱾ ᱰᱟᱹᱱ ᱫᱳᱥ ᱨᱮᱱᱟᱝ ᱥᱮ ᱰᱟᱹᱱ ᱪᱮᱫᱟᱜ ᱠᱚ ᱫᱳᱥ ᱠᱚᱣᱟ, ᱱᱚᱣᱟ ᱨᱮᱱᱟᱝ ᱟᱭᱢᱟ ᱠᱟᱨᱚᱱ ᱢᱮᱱᱟᱜᱼᱟ᱾ ᱱᱚᱣᱟ ᱞᱟᱹᱜᱤᱫ ᱛᱮ ᱟᱭᱢᱟ ᱵᱷᱤᱰᱤᱭᱳ ᱦᱚᱸ ᱢᱮᱱᱟᱜᱼᱟ᱾ ᱟᱹᱞᱤᱧᱟᱜ ᱪᱮᱱᱮᱞ ᱨᱮᱦᱚᱸ ᱯᱮ ᱧᱮᱞ ᱫᱟᱲᱮᱭᱟᱜᱼᱟ, ᱱᱚᱣᱟ ᱵᱤᱥᱚᱭ ᱛᱮ ᱵᱷᱤᱰᱤᱭᱳ ᱟᱯᱞᱳᱰ ᱜᱮᱭᱟ᱾ ᱱᱚᱝᱠᱟᱱ ᱟᱭᱢᱟ ᱪᱮᱱᱮᱞ ᱢᱮᱱᱟᱜᱼᱟ, ᱚᱱᱟ ᱠᱚᱨᱮ ᱦᱚᱸ ᱰᱟᱹᱱ ᱫᱚ ᱪᱮᱫᱟᱜ ᱠᱚ ᱫᱳᱥ ᱠᱚᱣᱟ, ᱪᱮᱫᱟᱜ ᱵᱟᱝ, ᱱᱚᱣᱟ ᱠᱚ ᱵᱤᱥᱚᱭ ᱛᱮᱦᱚᱸ ᱟᱯᱞᱳᱰ ᱜᱮᱭᱟ᱾ ᱟᱨ ᱵᱤᱥᱮᱥ ᱠᱚᱨᱮ ᱱᱚᱣᱟ ᱜᱷᱚᱴᱚᱱᱟ ᱨᱮ ᱪᱮᱫ ᱠᱟᱱᱟ ᱢᱮᱱ ᱠᱟᱨᱚᱱ, ᱪᱮᱫ ᱵᱟᱝ ᱠᱟᱱᱟ, ᱱᱚᱣᱟ ᱠᱚᱫᱚ ᱦᱟᱸᱜ ᱱᱤᱛᱚᱜ ᱟᱹᱣᱨᱤ ᱥᱚᱫᱚᱨᱚᱜᱼᱟ᱾ ᱢᱮᱱᱠᱷᱟᱱ ᱦᱮᱸ, ᱦᱳᱭ, ᱥᱚᱫᱚᱨᱚᱜ ᱜᱮᱭᱟ ᱦᱟᱸᱜ, ᱛᱚᱠᱷᱚᱱ ᱵᱚᱱ ᱵᱩᱡᱽ ᱜᱮᱭᱟ᱾ ᱢᱮᱱᱠᱷᱟᱱ ᱡᱚᱛᱚ ᱡᱤᱱᱤᱥ ᱜᱮ ᱟᱵᱚ ᱡᱩᱠᱛᱤ ᱵᱷᱤᱛᱛᱤᱠ ᱵᱚᱱ ᱠᱟᱹᱢᱤ ᱢᱟ, ᱡᱚᱛᱚ ᱨᱮᱜᱮ ᱡᱩᱠᱛᱤ ᱵᱷᱤᱛᱛᱤᱠ ᱵᱚᱱ ᱩᱭᱦᱟᱹᱨ ᱢᱟ᱾ ᱱᱚᱜᱼᱚ ᱱᱚᱝᱠᱟ ᱞᱮᱵᱮᱞ ᱦᱚᱸ ᱧᱮᱞ ᱠᱟᱱᱟ ᱡᱮ ᱢᱤᱫ ᱦᱚᱲ ᱵᱤᱜᱽᱜᱟᱱ ᱡᱩᱠᱛᱤ ᱡᱩᱫᱤ ᱡᱟᱦᱟᱸ ᱛᱤᱱᱟᱹᱜ ᱮᱢᱟᱭᱟ, ᱩᱱᱤ ᱚᱱᱟ ᱪᱮᱛᱟᱱ ᱡᱩᱠᱛᱤᱭ ᱯᱟᱸᱡᱟᱭᱟ᱾ ᱢᱮᱱᱠᱷᱟᱱ ᱡᱚᱠᱷᱚᱱ ᱜᱮ ᱰᱟᱹᱱ, ᱰᱟᱹᱯᱟᱹᱱ, ᱵᱷᱩᱛ, ᱯᱮᱛᱱᱤ, ᱪᱩᱲᱤᱱ ᱱᱩᱠᱩᱣᱟᱜ ᱠᱟᱛᱷᱟ ᱦᱤᱡᱩᱜᱼᱟ, ᱛᱚᱠᱷᱚᱱ ᱫᱚ ᱩᱱᱤ ᱫᱚ ᱚᱸᱰᱮ ᱫᱚ, ᱱᱚᱣᱟ ᱜᱮ ᱠᱟᱱᱟ, ᱱᱚᱣᱟ ᱜᱮ ᱠᱟᱱᱟ᱾ ᱱᱚᱝᱠᱟ ᱢᱟ ᱟᱭᱢᱟ ᱠᱤᱪᱷᱩ ᱢᱮᱱ ᱨᱮᱱᱟᱜ ᱢᱮᱱᱟᱜᱼᱟ᱾ ᱛᱚ ᱦᱳᱭᱛᱳ ᱚᱱᱟ ᱠᱚ ᱯᱚᱭᱮᱱᱴ ᱠᱚ ᱱᱤᱛᱚᱜ ᱩᱭᱦᱟᱹᱨ ᱛᱮ ᱥᱮ ᱫᱤᱥᱟᱹ ᱛᱮ ᱵᱟᱝ ᱦᱤᱡᱩᱜ ᱠᱟᱱᱟ᱾ ᱛᱚ ᱢᱩᱪᱟᱹᱫ ᱨᱮ ᱱᱚᱣᱟ ᱜᱤᱧ ᱢᱮᱱᱟ ᱡᱮ ᱚᱱᱟ ᱜᱷᱚᱴᱚᱱᱟ ᱨᱮ ᱱᱚᱝᱠᱟᱱ ᱟᱭᱢᱟ ᱫᱷᱚᱢᱠᱤ ᱦᱚᱸ ᱟᱸᱡᱚᱢ ᱵᱟᱲᱟ ᱦᱩᱭᱩᱜ ᱠᱟᱱᱟ ᱡᱮ ᱫᱷᱚᱢᱠᱤ ᱠᱚ ᱮᱢᱟᱜ ᱠᱟᱱᱟ, ᱪᱮᱫ ᱞᱮᱠᱟ ᱫᱟᱞ ᱨᱮᱭᱟᱜ, ᱟᱨᱚ ᱟᱭᱢᱟ ᱠᱤᱪᱷᱩ ᱨᱮᱭᱟᱜ᱾ ᱛᱚ ᱡᱚᱛᱚ ᱠᱷᱚᱱ ᱡᱚᱨᱩᱨᱤ ᱜᱮᱭᱟ ᱯᱨᱚᱴᱮᱠᱥᱚᱱ᱾ ᱯᱩᱞᱤᱥ ᱯᱨᱚᱴᱮᱠᱥᱚᱱ ᱪᱮᱫ ᱞᱮᱠᱟ ᱧᱟᱢᱚᱜ ᱠᱟᱱᱟ, ᱱᱚᱣᱟ ᱠᱚ ᱱᱟᱥᱮᱱᱟᱜ ᱫᱷᱮᱭᱟᱱ ᱨᱮ ᱫᱚᱦᱚ ᱨᱮᱱᱟᱜ ᱵᱮᱯᱟᱨ ᱠᱟᱱᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱟᱯᱟᱱ ᱟᱹᱯᱤᱱᱟᱜ ᱨᱟᱭ ᱠᱚᱢᱮᱱᱴ ᱵᱚᱠᱥ ᱨᱮ ᱮᱢᱟᱜ ᱛᱟᱵᱚᱱ ᱯᱮ, ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱦᱚᱸ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱡᱚᱦᱟᱨ ᱜᱮ᱾